ᱰᱟᱭᱞᱚᱜᱽ᱾ ᱟᱵᱚ ᱫᱤᱥᱚᱢ ᱨᱮ ᱨᱮᱸᱜᱮᱡ ᱦᱚᱲ ᱫᱚᱵᱚᱱ ᱠᱚᱢ ᱜᱮᱭᱟ᱾ ᱟᱵᱚ ᱫᱤᱥᱚᱢ ᱨᱮ ᱨᱮᱸᱜᱮᱡ ᱦᱚᱲ ᱫᱚᱵᱚᱱ ᱠᱚᱢ ᱜᱮᱭᱟ, ᱢᱮᱱᱠᱷᱟᱱ ᱟᱵᱚ ᱫᱤᱥᱚᱢ ᱨᱮ ᱨᱮᱸᱜᱮᱡ ᱦᱚᱲᱟᱜ ᱦᱚᱠ ᱡᱟᱦᱟᱸᱭ ᱠᱚ ᱡᱚᱢᱮᱜᱼᱟ, ᱩᱱᱠᱩ ᱫᱚ ᱟᱹᱰᱤ ᱜᱟᱱ ᱠᱚ ᱵᱟᱹᱲᱛᱤ ᱜᱮᱭᱟ᱾ ᱥᱤᱯᱤᱵᱤᱞ ᱫᱚ ᱱᱚᱝᱠᱟᱱ ᱡᱤᱱᱤᱥ ᱠᱟᱱᱟ, ᱥᱤᱯᱤᱵᱤᱞ ᱫᱚ ᱱᱚᱝᱠᱟᱱ ᱡᱤᱱᱤᱥ ᱠᱟᱱᱟ, ᱰᱟᱹᱰᱤ ᱠᱩᱧ ᱫᱟᱜ ᱠᱷᱚᱱ ᱦᱚᱸ ᱨᱤᱞᱟᱹᱢᱟᱞᱟ ᱜᱮᱭᱟ, ᱚᱜᱚᱢ ᱫᱚᱨᱭᱟ ᱠᱷᱚᱱ ᱦᱚᱸ ᱜᱟᱹᱦᱤᱨ ᱜᱮᱭᱟ, ᱟᱨ ᱥᱮᱨᱢᱟ ᱥᱟᱺᱜᱤᱧ ᱠᱷᱚᱱ ᱦᱚᱸ ᱞᱟᱯᱷᱟᱝ ᱜᱮᱭᱟ᱾ ᱦᱚᱲᱮᱢ ᱠᱩᱥᱤᱭᱟᱭ ᱠᱷᱟᱱ ᱩᱱᱤᱭᱟᱜ ᱛᱤᱛᱮ ᱪᱤᱱᱤ ᱞᱟᱹᱰᱩ ᱜᱩᱲ ᱜᱚᱛᱚᱢ ᱦᱚᱸ ᱠᱩᱥᱤ ᱢᱮᱜᱮᱭᱟ᱾ ᱦᱚᱲᱮᱢ ᱠᱩᱥᱤᱭᱟᱭ ᱠᱷᱟᱱ ᱩᱱᱤᱭᱟᱜ ᱛᱤᱛᱮ ᱪᱤᱱᱤ ᱞᱟᱹᱰᱩ ᱜᱩᱲ ᱜᱚᱛᱚᱢ ᱦᱚᱸ ᱥᱤᱵᱤᱞ ᱢᱮᱜᱮᱭᱟ᱾ ᱦᱚᱲᱮᱢ ᱠᱩᱥᱤᱭᱟᱭ ᱠᱷᱟᱱ ᱩᱱᱤᱭᱟᱜ ᱛᱤᱛᱮ ᱪᱤᱱᱤ ᱞᱟᱹᱰᱩ ᱜᱩᱲ ᱜᱚᱛᱚᱢ ᱦᱚᱸ ᱥᱤᱵᱤᱞ ᱢᱮᱜᱮᱭᱟ᱾ ᱟᱨ ᱵᱷᱟᱹᱴᱤ ᱠᱩᱲᱤ ᱪᱚᱨᱚᱠ ᱠᱷᱟᱱᱮ, ᱵᱷᱟᱹᱴᱤ ᱠᱩᱲᱤ ᱪᱚᱨᱚᱠ ᱠᱷᱟᱱᱮ ᱡᱚᱡᱚ ᱦᱟᱺᱰᱤ ᱦᱚᱸ ᱥᱤᱵᱤᱞ ᱢᱮᱜᱮᱭᱟ᱾ ᱴᱷᱤᱠ ᱜᱮᱭᱟ, ᱫᱮᱞᱟ ᱵᱚᱱ᱾ ᱡᱚᱛᱚ ᱦᱚᱲ ᱠᱚ ᱢᱤᱛᱟᱹᱧ ᱠᱟᱱᱟ ᱜᱤᱫᱽᱨᱟᱹᱣᱟᱜ ᱰᱟᱭᱞᱚᱜᱽ ᱞᱟᱹᱭ᱾ ᱛᱚ ᱤᱧ ᱦᱚᱸ ᱢᱤᱫᱴᱮᱱ ᱥᱩᱡᱳᱜᱽ ᱤᱧ ᱧᱟᱢ ᱟᱠᱟᱫᱼᱟ᱾ ᱱᱚᱰᱮ ᱠᱚᱭᱮᱞ ᱢᱮᱱᱟᱭ ᱜᱮᱭᱟ, ᱢᱟᱱᱮ ᱵᱤᱴᱤ ᱰᱚᱜᱚᱨ᱾ ᱛᱚ ᱫᱤᱱ ᱠᱟᱞᱚᱢ ᱡᱟᱦᱟᱸ ᱰᱨᱟᱢᱟ ᱠᱚᱨᱟᱣ ᱦᱩᱭ ᱞᱮᱱ ᱛᱟᱦᱮᱸᱫ, ᱛᱚ ᱟᱹᱞᱤᱧ ᱜᱮᱞᱤᱧ ᱛᱟᱦᱮᱸ ᱠᱟᱱᱟ ᱵᱤᱴᱤ ᱰᱚᱜᱚᱨ ᱥᱟᱶᱛᱮ ᱤᱧ᱾ ᱤᱭᱩᱴᱩᱵᱽ ᱠᱚᱨᱮ ᱯᱮ ᱧᱮᱞ ᱟᱠᱟᱫ ᱜᱮᱭᱟ᱾ ᱫᱮᱞᱟ ᱵᱚᱱ ᱚᱱᱟᱜᱮ ᱰᱟᱭᱞᱚᱜᱽ ᱢᱟ ᱟᱸᱡᱚᱢ ᱞᱮᱜᱮ᱾ ᱜᱤᱫᱤ ᱢᱮᱞᱮ ᱢᱮᱞᱮ ᱠᱚᱭᱮᱞ ᱦᱟᱞᱮ ᱰᱟᱞᱮ᱾ Hello, hello. ᱤᱧ ᱫᱚ ᱚᱨᱫᱷᱮᱠ ᱫᱩᱧ ᱦᱤᱲᱤᱧ ᱟᱠᱟᱫᱼᱟ᱾ ᱟᱫᱚ ᱪᱚᱞᱚ, ᱚᱱᱠᱟ ᱜᱮ ᱧᱮᱞ ᱢᱮ᱾ ᱚᱨᱫᱷᱮᱠ ᱮᱢ ᱦᱤᱲᱤᱧ ᱟᱠᱟᱫᱼᱟ, ᱢᱚᱛᱞᱚᱵ ᱪᱮᱫ ᱠᱟᱱᱟ? ᱠᱟᱛᱷᱟ ᱠᱚ ᱦᱟᱸᱜ ᱠᱟᱹᱴᱤᱡ ᱯᱟᱞᱮᱱ ᱦᱟᱱᱛᱮ ᱱᱟᱛᱮ, ᱡᱟᱭᱦᱳᱠ᱾ ᱟᱫᱚ ᱟᱢ ᱫᱚ ᱞᱟᱹᱭ ᱠᱟᱜ ᱢᱮ, ᱤᱧ ᱫᱚ ᱟᱲᱟᱜ ᱜᱤᱰᱤ ᱫᱚᱦᱚ ᱦᱚᱴᱚ ᱠᱟᱜ ᱟᱹᱧ ᱢᱚᱜᱽᱨᱟ ᱨᱮ᱾ ᱵᱟᱥ, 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 ᱵᱟᱥ᱾ ᱱᱚᱣᱟ ᱦᱩᱭᱩᱜ ᱠᱟᱱᱟ ᱞᱮᱰᱤᱡᱽ ᱯᱷᱟᱥᱴ᱾ ᱦᱮᱸ ᱥᱮ? Ladies first. ᱟᱞᱮ ᱚᱲᱟᱜ ᱨᱮᱦᱚᱸ ᱱᱚᱝᱠᱟ ᱜᱮ ᱠᱷᱟᱹᱯᱟᱹᱨᱤ ᱦᱩᱭᱩᱜ ᱜᱮ ᱛᱟᱞᱮᱭᱟ᱾ ᱥᱟᱹᱨᱤ ᱠᱟᱛᱷᱟ ᱦᱩᱭᱩᱜ ᱠᱟᱱᱟ, ᱦᱟᱯᱮ ᱱᱚᱣᱟ ᱠᱟᱛᱷᱟ ᱡᱚᱠᱷᱚᱱᱮ ᱞᱟᱹᱭ ᱠᱮᱜᱼᱟᱭ, ᱢᱟᱱᱮ ᱟᱡ ᱢᱟ ᱥᱤᱠᱟᱹᱨ ᱢᱟᱱᱟᱣ ᱠᱮᱜᱼᱟᱭ, ᱢᱮᱱᱠᱷᱟᱱ ᱟᱞᱮ ᱚᱲᱟᱜ ᱦᱚᱲ ᱫᱚ ᱥᱤᱠᱟᱹᱨ ᱵᱟᱠᱚ ᱢᱟᱱᱟᱣ ᱜᱮᱭᱟ ᱠᱚ᱾ ᱢᱟᱱᱮ ᱵᱟᱹᱧ ᱵᱟᱲᱟᱭᱟ ᱟᱯᱮ ᱫᱚ ᱚᱠᱟ ᱞᱮᱠᱟ ᱪᱚ ᱥᱚᱝᱥᱟᱨ ᱠᱚ, ᱟᱞᱮ ᱫᱚ ᱚᱲᱟᱜ ᱨᱮ ᱥᱚᱝᱥᱟᱨ ᱫᱚ ᱱᱚᱝᱠᱟᱱ ᱠᱟᱱ ᱛᱟᱞᱮᱭᱟ, ᱢᱟᱱᱮ ᱵᱩᱰᱷᱟᱹ ᱵᱩᱰᱷᱤ ᱫᱚ ᱵᱟᱹᱞᱤᱧ ᱠᱷᱟᱹᱯᱟᱹᱨᱤᱜ ᱜᱮᱭᱟᱞᱤᱧ᱾ ᱢᱟᱱᱮ ᱩᱛᱩ ᱫᱟᱠᱟ ᱤᱫᱤ ᱠᱟᱛᱮ ᱠᱷᱟᱱ ᱴᱷᱤᱠ ᱜᱮᱭᱟ, ᱛᱚ ᱩᱛᱩ ᱫᱟᱠᱟ ᱤᱫᱤ ᱠᱟᱛᱮ ᱛᱚ ᱟᱡ ᱮ ᱢᱮᱱᱟᱭ, "ᱛᱮᱦᱮᱧ ᱫᱚ ᱟᱹᱞᱩ ᱵᱷᱟᱛᱮ ᱰᱟᱞ ᱟᱹᱧ᱾" ᱦᱮᱸ, ᱟᱹᱞᱩ ᱵᱷᱟᱛᱮ ᱰᱟᱞ, ᱮᱴᱟᱜ ᱡᱟᱦᱟᱱᱟᱜ ᱠᱚᱨᱟᱣ ᱢᱮ᱾ ᱛᱚ ᱢᱟ ᱞᱟᱹᱭ ᱢᱮ᱾ ᱟᱫᱚ ᱢᱟᱱᱮ ᱟᱹᱞᱩ ᱵᱷᱟᱛᱮ ᱟᱹᱞᱩ ᱪᱚᱠᱷᱟᱭ ᱢᱮ, ᱥᱮᱭ ᱟᱹᱞᱩᱢ ᱞᱟᱹᱭ ᱠᱮᱫᱟ᱾ ᱛᱚ ᱟᱹᱞᱩ ᱵᱟᱹᱧ ᱠᱩᱥᱤᱭᱟᱜ ᱠᱟᱱᱟ, ᱟᱹᱞᱩ ᱮᱴᱟᱜ ᱠᱟᱛᱷᱟ ᱞᱟᱹᱭ ᱢᱮ᱾ ᱟᱪᱪᱷᱟ, ᱵᱟᱹᱧ ᱞᱟᱹᱭ ᱫᱟᱲᱮᱭᱟᱜ ᱠᱟᱱᱟ, ᱢᱟ ᱟᱢ ᱜᱮ ᱞᱟᱹᱭ ᱢᱮ᱾ ᱵᱟᱝ, ᱟᱹᱞᱩ ᱠᱟᱛᱷᱟ, ᱟᱹᱞᱩ ᱵᱷᱟᱡᱟᱭᱟᱹᱧ᱾ ᱥᱮᱭ ᱟᱨᱦᱚᱸ ᱟᱹᱞᱩ ᱜᱮᱢ ᱞᱟᱹᱭ ᱠᱮᱫᱟ᱾ ᱢᱟ ᱛᱚᱵᱮ ᱟᱢ ᱜᱮ ᱤᱥᱤᱱ ᱡᱚᱝ ᱢᱮ᱾ ᱵᱮᱥ, ᱵᱟᱝ ᱢᱟ, ᱟᱢ ᱴᱷᱤᱠᱮᱢ ᱞᱟᱹᱭ ᱠᱟᱜᱼᱟ᱾ ᱢᱟᱱᱮ ᱦᱟᱨ ᱢᱟᱱᱟᱣ ᱦᱩᱭᱩᱜᱼᱟ, ᱥᱚᱡᱷᱮ ᱠᱟᱛᱷᱟ, ᱠᱩᱲᱤ ᱦᱚᱯᱚᱱ ᱴᱷᱮᱱ᱾ ᱱᱚᱣᱟ ᱜᱮ ᱠᱟᱛᱷᱟ ᱠᱟᱱᱟ᱾ ᱡᱟᱜᱮ ᱛᱮᱦᱮᱧ ᱦᱟᱨ ᱢᱟᱱᱟᱣ ᱦᱩᱭᱩᱜ ᱠᱟᱱᱟ᱾ ᱫᱮᱞᱟ ᱛᱚᱵᱮ ᱪᱮᱥᱴᱟᱭ ᱢᱮ ᱜᱚᱲᱚᱣᱟᱹᱧ ᱞᱮᱠᱟ᱾ ᱵᱟᱞᱚᱠ ᱚᱠᱟᱨᱮᱢ? ᱵᱟᱞᱚᱠ ᱤᱧ ᱯᱟᱸᱡᱟ ᱟᱠᱟᱫᱟ᱾ ᱱᱚᱰᱮ ᱵᱟᱞᱚᱠ ᱢᱮᱱᱟᱭᱟ, ᱢᱮᱱᱠᱷᱟᱱ ᱫᱩᱠᱷᱤᱭᱟᱹ ᱢᱮᱱᱟᱭᱟ᱾ Ready, start, music. ᱢᱟ ᱵᱷᱟᱹᱭ, ᱜᱤᱫᱤ ᱠᱟᱱᱟ, ᱜᱤᱫᱤ ᱠᱟᱱᱟ, ᱦᱟᱱᱟ ᱠᱚᱫᱚ ᱵᱟᱫ ᱠᱟᱜ ᱢᱮ, ᱩᱰᱩᱠ ᱢᱮ᱾ ᱵᱟᱞᱚᱠ, ᱵᱟᱞᱚᱠ, ᱟᱢ ᱫᱚ ᱚᱠᱟᱨᱮ ᱵᱟᱞᱚᱠ? ᱟᱢ ᱫᱚ ᱛᱤᱢᱤᱱ ᱥᱟᱺᱜᱤᱧ? ᱚᱠᱟ ᱞᱮᱠᱟ ᱢᱮᱱᱟᱢᱟ ᱵᱟᱞᱚᱠ? ᱤᱧᱟᱹᱜ ᱠᱟᱛᱷᱟ ᱫᱚ ᱱᱟᱥᱮ ᱦᱚᱸ ᱵᱟᱢ ᱩᱭᱦᱟᱹᱨᱮᱜᱼᱟ ᱵᱟᱞᱮ? ᱪᱮᱫᱟᱜ ᱮᱢ ᱦᱮᱡ ᱦᱚᱪᱚ ᱟᱹᱫᱤᱧᱟ ᱵᱟᱞᱚᱠ? ᱪᱮᱫᱟᱜ ᱵᱟᱨ ᱛᱤ ᱛᱮ ᱵᱟᱢ ᱜᱚᱦᱚᱲ ᱫᱚᱦᱚ ᱞᱤᱫᱤᱧᱟ? ᱦᱤᱡᱩᱜ ᱢᱮᱥᱮ ᱵᱟᱞᱚᱠ, ᱟᱛᱨᱟ ᱠᱷᱚᱱᱟᱜ ᱫᱟᱨᱟᱢ ᱤᱫᱤᱧ ᱢᱮ᱾ ᱚᱠᱟ ᱦᱚᱨ ᱛᱤᱧ ᱥᱮᱱ ᱞᱮᱱᱠᱷᱟᱱ ᱱᱤᱛ ᱜᱮ ᱟᱢ ᱴᱷᱮᱱᱤᱧ ᱥᱮᱴᱮᱨᱚᱜᱼᱟ᱾ ᱦᱟᱯᱮ ᱱᱚᱣᱟ ᱧᱤᱫᱟᱹ ᱜᱟᱹᱰᱤ ᱫᱚ ᱡᱟᱦᱟᱸ ᱞᱮᱠᱟ ᱛᱮᱜᱮᱧ ᱠᱩᱫᱟᱹᱣ ᱥᱮᱴᱮᱨᱟ, ᱵᱟᱠᱷᱟᱱ ᱚᱲᱟᱜ ᱦᱚᱲ ᱠᱚ ᱯᱟᱸᱡᱟ ᱥᱮᱴᱮᱨ ᱞᱮᱱᱠᱷᱟᱱ ᱛᱤᱱ ᱠᱟᱯᱟᱴ ᱵᱷᱤᱛᱨᱤ ᱨᱮ ᱪᱚ ᱱᱟᱜ ᱠᱚ ᱥᱤᱧ ᱯᱚᱴᱚᱢ ᱠᱟᱹᱧᱟ᱾ ᱚᱠᱚᱭ? ᱜᱤᱛᱤ! ᱱᱩᱱᱟᱹᱜ ᱧᱤᱫᱟᱹ ᱱᱚᱰᱮ ᱫᱚ ᱪᱮᱫᱟᱜ? ᱡᱟᱞᱟᱛ ᱥᱮᱨᱢᱟ ᱞᱟᱯᱷᱟᱝ ᱠᱷᱚᱱᱟᱜ ᱱᱩᱭ ᱦᱟᱲᱟᱢ ᱜᱤᱫᱤ ᱟᱢ ᱧᱮᱞᱛᱮ ᱟᱥᱟ ᱵᱷᱚᱨᱥᱟ ᱩᱰᱟᱹᱣ ᱟᱬᱜᱚ ᱠᱟᱱᱟ ᱨᱩᱯᱟᱹᱞᱤ᱾ ᱢᱮᱱᱠᱷᱟᱱ ᱪᱮᱫᱟᱜ? ᱪᱟᱨᱟ ᱧᱮᱞᱛᱮ ᱨᱩᱯᱟᱹᱞᱤ, ᱨᱮᱸᱜᱮᱡ ᱡᱟᱞᱟᱛᱮ ᱨᱩᱯᱟᱹᱞᱤ᱾ ᱵᱟᱝᱟ, ᱵᱟᱝᱟ, ᱤᱧ ᱫᱚ ᱪᱟᱞᱟᱣ ᱦᱚᱪᱚᱣᱟᱹᱧ ᱢᱮ᱾ ᱛᱟᱞᱟ ᱥᱤᱸᱜᱟᱹᱲ ᱮᱠᱞᱟ ᱨᱮ ᱧᱟᱢ ᱠᱟᱛᱮ ᱟᱞᱚᱢ ᱦᱚᱨᱚᱵᱚᱨᱚᱧᱟ᱾ ᱳᱭ ᱨᱩᱯᱟᱹᱞᱤ, ᱟᱢ ᱱᱚᱰᱮ ᱠᱷᱚᱱᱮᱢ ᱪᱟᱞᱟᱣ ᱞᱮᱱᱠᱷᱟᱱ ᱡᱟᱞᱟᱛ ᱡᱟᱯᱟᱨ ᱦᱟᱲᱟᱢ ᱜᱤᱫᱤ ᱨᱮᱸᱜᱮᱡ ᱛᱮᱫᱚ ᱵᱟᱭ ᱜᱩᱡᱩᱜ ᱛᱮ᱾ ᱟᱫᱚ ᱛᱚᱵᱮ? ᱩᱫ ᱢᱮ ᱞᱟᱹᱜᱤᱫ ᱮ ᱪᱟᱦᱟᱵ ᱟᱠᱟᱫᱼᱟᱭ᱾ ᱵᱟᱢ ᱧᱮᱞᱮ ᱠᱟᱱᱟ? ᱟᱢᱟᱜ ᱤᱛᱤᱞ ᱦᱚᱲᱢᱚ ᱧᱮᱞᱛᱮ ᱟᱡᱟᱜ ᱴᱷᱚᱱᱴᱟ ᱛᱟᱭ ᱚᱠᱟ ᱞᱮᱠᱟᱭ ᱢᱮᱞᱚᱴ ᱵᱟᱲᱟᱭᱮᱫᱼᱟ᱾ ᱟᱭᱳ ᱜᱚ! ᱮ ᱵᱟᱵᱟ, ᱵᱚᱛᱚᱨ ᱜᱚᱫ ᱮᱱᱟᱢ᱾ ᱦᱟᱯᱮ ᱥᱮ ᱟᱞᱚᱢ ᱫᱷᱟᱨ ᱫᱷᱟᱨᱚᱜᱼᱟ ᱨᱩᱯᱟᱹᱞᱤ᱾ ᱱᱩᱭ ᱦᱟᱲᱟᱢ ᱜᱤᱫᱤ ᱟᱡᱟᱜ ᱰᱷᱟᱞᱠᱟ ᱯᱷᱟᱲᱠᱟ ᱦᱟᱯᱨᱩ ᱠᱩᱴᱟᱹᱢ ᱛᱮ ᱟᱡᱟᱜ ᱢᱟᱨᱩᱲ ᱢᱟᱡᱮ ᱴᱷᱚᱱᱴᱟ ᱛᱮ ᱛᱷᱟᱜᱞᱟᱣ ᱥᱤᱲᱟᱹᱝ ᱪᱟᱵᱟ ᱢᱮᱭᱟᱭ᱾ ᱵᱟᱝᱟ, ᱵᱟᱝᱟ, ᱪᱟᱞᱟᱣ ᱦᱚᱪᱚᱧ ᱢᱮ ᱤᱧ ᱫᱚ᱾ ᱤᱧ ᱫᱚ ᱟᱢᱤᱡ ᱦᱚᱯᱚᱱ ᱮᱨᱟᱢ ᱞᱮᱠᱟ᱾ ᱞᱮ ᱵᱟᱵᱟ, ᱦᱚᱯᱚᱱ ᱮᱨᱟᱧ ᱞᱮᱠᱟ ᱤᱧ ᱫᱩᱧ ᱵᱟᱝᱟᱭᱮᱫ ᱛᱮ, ᱢᱮᱱᱠᱷᱟᱱ ᱮᱸᱜᱟᱢ ᱩᱠᱩᱨᱮ ᱵᱟᱛᱟᱣ ᱞᱮᱫᱼᱟ? ᱩᱞᱴᱟᱹ ᱟᱨᱦᱚᱸ ᱱᱩᱭ ᱜᱤᱫᱤ ᱩᱱᱤ ᱯᱚᱦᱟᱜ ᱥᱟᱱᱟ ᱞᱮᱫᱮᱭᱟ᱾ ᱚᱱᱟᱛᱮ ᱤᱧ ᱫᱚ ᱟᱢᱤᱡ ᱦᱚᱯᱚᱱ ᱮᱨᱟ ᱛᱮ ᱦᱚᱯᱚᱱ ᱮᱨᱟ ᱥᱟᱱᱟᱧ ᱠᱟᱱᱟ᱾ ᱵᱟᱝ ᱜᱟᱱᱚᱜ ᱛᱮ ᱟᱹᱰᱤ ᱴᱷᱤᱠ ᱜᱟᱱᱚᱜᱼᱟ ᱥᱮ? ᱛᱤᱥ ᱠᱚᱨᱮ ᱪᱮᱫ ᱠᱚᱯᱮ ᱪᱤᱠᱟᱹ ᱟᱠᱟᱱᱟ, ᱚᱱᱟ ᱨᱮᱱᱟᱜ ᱨᱟᱹᱜᱤ ᱫᱚ ᱤᱧ ᱴᱷᱮᱱᱮᱢ ᱪᱷᱟᱲᱟᱣ ᱦᱟᱞᱟᱭᱟ᱾ ᱞᱮ ᱵᱟᱵᱟ, ᱩᱱ ᱜᱷᱟᱹᱲᱤᱡ ᱜᱮ ᱠᱷᱟᱹᱞᱤ ᱜᱤᱧ ᱵᱚᱠᱚᱲ ᱵᱚᱠᱚᱲ ᱮᱱᱟ ᱵᱟ᱾ ᱠᱚᱞᱮᱡᱽ ᱨᱮ ᱪᱮᱫ ᱮᱢ ᱯᱟᱲᱦᱟᱜ ᱠᱟᱱᱛᱮ ᱤᱧᱟᱹᱜ ᱯᱟᱹᱨᱥᱤ ᱵᱚᱦᱚᱜ ᱨᱮᱫᱚ ᱵᱟᱝ ᱵᱚᱞᱚᱣᱟᱢ ᱠᱟᱱᱟ ᱵᱷᱟᱞᱟ, ᱦᱮᱸ? ᱮᱭ ᱨᱩᱢᱵᱟᱹᱞᱤ! ᱱᱚᱰᱮ ᱠᱷᱚᱱᱮᱢ ᱥᱮᱱ ᱞᱮᱱᱠᱷᱟᱱ, ᱱᱩᱭ ᱡᱟᱞᱟ ᱡᱟᱯᱟ ᱦᱟᱲᱟᱢ ᱡᱩᱫᱤ ᱡᱟᱦᱟᱸ ᱨᱮ ᱡᱟᱦᱟᱸ ᱛᱤᱱᱟᱹᱜ ᱦᱚᱴᱚᱜ ᱫᱷᱟᱹᱵᱤᱡ ᱡᱚᱢ ᱵᱤᱜ ᱨᱮᱦᱚᱸ, ᱜᱚᱴᱟ ᱠᱚᱬ ᱫᱚ ᱵᱟᱝ ᱵᱷᱟᱛᱟᱵ ᱛᱟᱭᱟ᱾ ᱫᱮᱞᱟ, ᱢᱤᱫ ᱫᱷᱟᱣ ᱤᱧ ᱛᱷᱟᱜᱞᱟᱣᱟᱢ ᱜᱮ᱾ ᱵᱟᱝᱟ, ᱵᱟᱝᱟ᱾ ᱨᱩᱯᱟᱹᱞᱤ᱾ ᱵᱟᱝᱟ, ᱵᱟᱝᱟ᱾ ᱠᱷᱟᱹᱞᱤ ᱢᱤᱫ ᱫᱷᱟᱣ᱾ ᱮᱭ ᱨᱩᱯᱟᱹᱞᱤ! ᱛᱤᱸᱜᱩ ᱛᱷᱤᱨᱚᱜ ᱢᱮ᱾ ᱱᱩᱭ ᱜᱤᱫᱤ ᱢᱤᱫ ᱫᱷᱟᱣ ᱨᱟᱹᱜᱤ ᱞᱮᱱᱠᱷᱟᱱ ᱢᱩᱰᱟᱹ ᱟᱛᱮ ᱛᱚᱯᱟᱜ ᱢᱮᱭᱟᱭ᱾ ᱨᱟᱦᱞᱟ ᱪᱚᱴ ᱛᱮ ᱦᱟᱞᱚ ᱨᱟᱠᱟᱵ ᱢᱮᱛᱮ ᱟᱡᱟᱜ ᱵᱷᱟᱨᱩᱲ ᱢᱟᱭᱛᱚᱱ ᱛᱮ ᱛᱷᱟᱹᱜᱩᱞ ᱛᱷᱟᱹᱜᱩᱞᱮ ᱛᱷᱟᱜᱞᱟᱣ ᱢᱮᱭᱟᱭ᱾ ᱪᱷᱤ! ᱛᱷᱩ! ᱞᱮ ᱵᱟᱵᱟ, ᱠᱷᱟᱨᱟᱜ ᱮᱢ ᱛᱷᱩ ᱟᱫᱮᱭᱟ ᱜᱤᱫᱤ᱾ ᱱᱤᱛᱚᱜ ᱫᱚ ᱧᱮᱞᱮ ᱢᱮ, ᱱᱩᱭ ᱜᱤᱫᱤ ᱟᱢ ᱯᱟᱹᱨᱤ ᱜᱚᱴᱟ ᱦᱚᱲᱢᱚ ᱥᱮᱭᱟ ᱡᱤᱞᱮ ᱩᱞᱟᱹ ᱯᱮᱨᱮᱡ ᱟᱢᱟ, ᱥᱤᱬᱤᱡ ᱜᱮ ᱰᱷᱟᱱ ᱰᱷᱟᱱᱮᱢ ᱥᱚᱣᱟ᱾